ᱡᱮ ᱢᱟᱹᱥᱤ, ᱡᱮ ᱢᱟᱹᱥᱤ, ᱯᱨᱮᱡᱽ ᱫᱟ ᱞᱚᱨᱰ, ᱯᱨᱚᱵᱷᱩ ᱢᱚᱦᱤᱢᱟ ᱛᱟᱭ ᱢᱟ᱾ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱧᱩᱛᱩᱢ ᱛᱮ ᱡᱚᱛᱚ ᱦᱚᱲ ᱟᱛᱟᱝ ᱫᱟᱨᱟᱢᱮᱫ ᱵᱚᱱ ᱠᱟᱹᱱᱟᱹᱧ᱾ ᱯᱨᱚᱵᱷᱩᱣᱟᱜ ᱢᱚᱦᱤᱢᱟ ᱦᱩᱭᱩᱜ ᱛᱟᱭ ᱢᱟ᱾ ᱟᱨ ᱛᱤᱦᱤᱧ ᱱᱚᱣᱟ ᱟᱨ ᱚᱠᱚᱭ ᱪᱮᱱᱮᱞ ᱯᱮ ᱧᱮᱞᱮᱫ ᱠᱟᱱ, ᱟᱹᱰᱤ ᱥᱟᱨᱦᱟᱣ, ᱯᱨᱚᱵᱷᱩ ᱟᱯᱮ ᱥᱚᱸᱜᱮ ᱢᱮᱱᱟᱭᱟ᱾ ᱟᱨ ᱫᱮᱞᱟ ᱛᱚᱵᱮ ᱛᱤᱦᱤᱧ ᱟᱨᱦᱚᱸ ᱯᱨᱚᱵᱷᱩᱣᱟᱜ ᱠᱟᱛᱷᱟ ᱵᱚᱱ ᱟᱸᱡᱚᱢᱟ᱾ ᱢᱤᱫᱴᱮᱱ ᱱᱟᱣᱟ ᱤᱥᱚᱨᱟᱜ ᱠᱟᱛᱷᱟ ᱟᱱᱛᱮ ᱤᱧ ᱦᱮᱡ ᱟᱠᱟᱱᱟ ᱟᱨ ᱟᱹᱰᱤ ᱡᱟᱹᱨᱩᱲᱟᱜ ᱠᱟᱛᱷᱟ ᱠᱟᱱᱟ ᱱᱚᱣᱟ ᱫᱚ, ᱤᱥᱚᱨᱟᱜ ᱠᱟᱛᱷᱟ ᱠᱟᱱᱟ, ᱟᱹᱰᱤ ᱡᱟᱹᱨᱩᱲᱟᱜ ᱠᱟᱱᱟ᱾ ᱟᱥᱚᱜ ᱠᱟᱹᱱᱟᱹᱧ ᱟᱯᱮ ᱦᱚᱸ ᱯᱮ ᱵᱩᱡᱷᱟᱹᱣᱟ ᱯᱮ ᱱᱚᱣᱟ ᱠᱟᱛᱷᱟ᱾ ᱟᱨ ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ ᱞᱟᱹᱜᱤᱫ ᱠᱟᱱᱟ ᱛᱮᱦᱮᱧᱟᱜ ᱠᱟᱛᱷᱟ ᱫᱚ᱾ ᱠᱟᱨᱚᱱ ᱚᱠᱚᱭ ᱢᱟᱹᱥᱤ ᱨᱮ ᱢᱮᱱᱟᱜ ᱵᱚᱱ ᱟᱨ ᱯᱨᱚᱵᱷᱩ ᱡᱤᱥᱩ ᱯᱮ ᱯᱟᱹᱛᱭᱟᱹᱣ ᱟᱠᱟᱱ, ᱟᱨ ᱛᱮᱦᱮᱧ ᱦᱚᱭᱛᱳ ᱟᱭᱢᱟ ᱵᱚᱪᱷᱚᱨ ᱠᱷᱚᱱ ᱯᱨᱚᱵᱷᱩ ᱨᱮ ᱢᱮᱱᱟᱜ ᱯᱮᱭᱟ, ᱦᱚᱭᱛᱳ ᱱᱟᱣᱟ ᱜᱮ ᱚᱠᱚᱭ ᱪᱚ ᱵᱤᱥᱣᱟᱥ ᱨᱮ ᱦᱮᱡ ᱟᱠᱟᱱᱟ, ᱟᱯᱮ ᱡᱚᱛᱚ ᱠᱚ ᱞᱟᱹᱜᱤᱫ ᱠᱟᱱᱟ ᱛᱮᱦᱮᱧ ᱱᱚᱣᱟ ᱤᱥᱚᱨᱟᱜ ᱠᱟᱛᱷᱟ ᱫᱚ᱾ ᱟᱨ ᱟᱥᱚᱜ ᱠᱟᱹᱱᱟᱹᱧ ᱱᱚᱣᱟ ᱧᱮᱞᱛᱮ ᱟᱯᱮ ᱵᱩᱡᱷᱟᱹᱣ ᱟᱯᱮ, ᱠᱟᱨᱚᱱ ᱪᱮᱫᱟᱜ ᱱᱤᱭᱟᱹ ᱥᱚᱢᱚᱭ ᱯᱨᱚᱵᱷᱩᱣᱟᱜ ᱤᱥᱚᱨᱟᱜ ᱠᱟᱛᱷᱟ ᱟᱸᱡᱚᱢ ᱥᱚᱢᱚᱭ ᱠᱟᱱᱟ᱾ ᱱᱮᱛᱟᱨ ᱫᱤᱱ ᱯᱨᱚᱵᱷᱩᱣᱟᱜ ᱵᱟᱠᱭᱚ ᱤᱥᱚᱨᱟᱜ ᱠᱟᱛᱷᱟ ᱟᱸᱡᱚᱢ ᱥᱚᱢᱚᱭ ᱠᱟᱱᱟ᱾ ᱟᱨ ᱛᱤᱱᱨᱮ ᱤᱥᱚᱨᱟᱜ ᱠᱟᱛᱷᱟ ᱵᱚᱱ ᱟᱸᱡᱚᱢᱟ, ᱵᱩᱡᱷᱟᱹᱣ ᱵᱚᱱ, ᱟᱨ ᱤᱱᱟᱹᱜ ᱜᱮ ᱟᱵᱚ ᱞᱟᱹᱜᱤᱫ ᱢᱚᱡᱽ ᱦᱩᱭᱩᱜᱼᱟ᱾ ᱵᱟᱭᱵᱮᱞ ᱮ ᱢᱮᱱᱫᱟ, ᱚᱱᱟ ᱫᱤᱥᱚᱢ ᱥᱮ ᱚᱱᱟ ᱫᱷᱟᱹᱨᱛᱤ ᱫᱚ ᱥᱟᱱᱟᱢᱟᱜ ᱫᱚ ᱪᱟᱵᱟᱜᱼᱟ, ᱢᱮᱱᱠᱷᱟᱱ ᱤᱥᱚᱨᱟᱜ ᱠᱟᱛᱷᱟ ᱛᱤᱥ ᱦᱚᱸ ᱵᱟᱝ ᱪᱟᱵᱟᱜᱼᱟ᱾ ᱚᱱᱟᱛᱮ ᱱᱚᱣᱟ ᱤᱥᱚᱨᱟᱜ ᱠᱟᱛᱷᱟ ᱛᱤᱥ ᱦᱚᱸ ᱵᱟᱝ ᱪᱟᱵᱟᱜᱼᱟ᱾ ᱱᱚᱣᱟ ᱠᱟᱛᱷᱟ ᱟᱵᱚᱣᱟᱜ ᱚᱱᱛᱚᱨ ᱨᱮ, ᱟᱵᱚᱣᱟᱜ ᱡᱤᱵᱚᱱ ᱨᱮ ᱟᱹᱰᱤ ᱤᱢᱯᱚᱨᱴᱮᱱᱴᱼᱟ ᱛᱟᱦᱮᱱ, ᱟᱵᱚ ᱫᱚᱦᱚᱭ ᱦᱩᱭᱩᱜ ᱛᱟᱵᱚᱱᱟ᱾ ᱟᱵᱚ ᱚᱱᱛᱚᱨ ᱵᱚᱱ ᱨᱮᱵᱮᱫ ᱫᱚᱦᱚᱭᱟᱵᱚᱱ᱾ ᱠᱟᱨᱚᱱ ᱪᱮᱫ? ᱱᱚᱣᱟ ᱠᱟᱱ ᱜᱮᱭᱟ ᱟᱵᱚᱣᱟᱜ ᱡᱚᱢᱟᱜ ᱟᱨ ᱧᱩᱣᱟᱜ ᱫᱚ᱾ ᱱᱚᱣᱟ ᱜᱮ ᱟᱵᱚ ᱟᱛᱢᱟ ᱨᱮᱭᱟᱜ ᱡᱚᱢᱟᱜ ᱠᱟᱱᱟ᱾ ᱱᱚᱣᱟ ᱟᱵᱚ ᱟᱛᱢᱟ ᱨᱮ ᱠᱮᱴᱮᱡ ᱮ ᱵᱚᱱᱟ᱾ ᱟᱵᱚ ᱛᱤᱱᱟᱹᱜ ᱤᱥᱚᱨᱟᱜ ᱠᱟᱛᱷᱟ ᱵᱚᱱ ᱟᱸᱡᱚᱢᱟ, ᱤᱱᱟᱹᱜᱮ ᱟᱵᱚ ᱵᱚᱱ ᱠᱮᱴᱮᱡᱚᱜᱼᱟ ᱟᱛᱢᱟ ᱨᱮ ᱟᱨ ᱥᱴᱨᱚᱝᱚᱜᱼᱟ ᱵᱚᱱ᱾ ᱪᱮᱫᱟᱜ ᱡᱮ ᱱᱚᱣᱟ ᱫᱷᱟᱹᱨᱛᱤ ᱨᱮ ᱡᱚᱢ ᱧᱩᱣᱟᱜ ᱫᱚ ᱛᱷᱚᱲᱟ ᱫᱤᱱ ᱞᱟᱹᱜᱤᱫ ᱜᱮ, ᱢᱤᱫ ᱜᱷᱟᱹᱲᱤ ᱞᱟᱹᱜᱤᱫ ᱜᱮᱭᱟ᱾ ᱢᱮᱱᱠᱷᱟᱱ ᱟᱨᱦᱚᱸ ᱨᱮᱸᱜᱮᱡ ᱵᱚᱱᱟ᱾ ᱱᱤᱛᱚᱜ ᱵᱚᱱ ᱡᱚᱢ ᱞᱮᱠᱷᱟᱡ ᱛᱟᱭᱚᱢ ᱛᱮ ᱟᱨᱦᱚᱸ ᱨᱮᱸᱜᱮᱡᱼᱟ᱾ ᱢᱮᱱᱠᱷᱟᱱ ᱤᱥᱚᱨᱟᱜ ᱠᱟᱛᱷᱟ ᱱᱚᱝᱠᱟᱱ ᱠᱟᱛᱷᱟ ᱠᱟᱱᱟ ᱡᱮ ᱟᱵᱚ ᱱᱤᱛᱚᱜ ᱵᱚᱱ ᱟᱸᱡᱚᱢᱮᱫ ᱠᱟᱱ, ᱱᱚᱣᱟ ᱫᱚ ᱟᱛᱢᱟ ᱞᱟᱹᱜᱤᱫ ᱡᱚᱢᱟᱜ ᱦᱩᱭᱩᱜ ᱠᱟᱱᱟ ᱟᱨ ᱟᱵᱚ ᱚᱱᱛᱚᱨ ᱨᱮ ᱢᱤᱫᱴᱮᱱ ᱥᱟᱱᱛᱤ ᱦᱤᱡᱩᱜ ᱠᱟᱱᱟ ᱟᱨ ᱟᱵᱚ ᱚᱱᱛᱚᱨ ᱨᱮ ᱫᱟᱲᱮ ᱵᱚᱱ ᱧᱟᱢᱮᱫ ᱠᱟᱱᱟ᱾ ᱚᱱᱟᱛᱮ ᱤᱥᱚᱨᱟᱜ ᱠᱟᱛᱷᱟ ᱟᱸᱡᱚᱢ ᱦᱩᱭᱩᱜᱼᱟ᱾ ᱛᱮᱦᱮᱧ ᱚᱠᱚᱭ ᱢᱟᱹᱥᱤ ᱨᱮ ᱢᱮᱱᱟᱜ ᱵᱚᱱ, ᱵᱤᱥᱣᱟᱥ ᱟᱠᱟᱱ ᱯᱮ ᱯᱨᱚᱵᱷᱩ ᱡᱤᱥᱩ ᱢᱟᱹᱥᱤ ᱨᱮ, ᱟᱯᱮ ᱡᱚᱛᱚ ᱦᱚᱲ ᱞᱟᱹᱜᱤᱫ ᱠᱟᱱᱟ᱾ ᱠᱟᱨᱚᱱ ᱪᱮᱫᱟᱜ? ᱵᱟᱭᱵᱮᱞ ᱮ ᱢᱮᱱᱫᱟ ᱡᱮ ᱢᱩᱪᱟᱹᱫ ᱫᱤᱱ ᱫᱚ ᱦᱮᱡ ᱥᱮᱴᱮᱨ ᱟᱠᱟᱱᱟ ᱟᱨ ᱵᱟᱹᱲᱤᱡ ᱫᱤᱱ ᱫᱚ ᱦᱮᱡ ᱥᱮᱴᱮᱨ ᱟᱠᱟᱱᱟ᱾ ᱛᱚ ᱚᱱᱟ ᱵᱟᱹᱲᱤᱡ ᱫᱤᱱ ᱨᱮ ᱟᱵᱚ ᱢᱮᱱᱟᱜ ᱵᱚᱱᱟ᱾ ᱛᱮᱦᱮᱧ ᱡᱩᱫᱤ ᱱᱚᱣᱟ ᱵᱟᱹᱲᱤᱡ ᱫᱤᱱ ᱨᱮ ᱡᱩᱫᱤ ᱯᱨᱚᱵᱷᱩ ᱥᱚᱸᱜᱮ ᱵᱟᱵᱚᱱ ᱛᱟᱦᱮᱱ ᱠᱷᱟᱡ, ᱡᱩᱫᱤ ᱡᱟᱦᱟᱸᱭ ᱯᱨᱚᱵᱷᱩ ᱵᱟᱲᱟᱭ ᱠᱟᱛᱮ ᱦᱚᱸ ᱡᱩᱫᱤ ᱤᱥᱚᱨ ᱥᱚᱸᱜᱮ ᱯᱷᱮᱞᱳᱥᱤᱯ ᱵᱟᱹᱱᱩᱜ ᱠᱷᱟᱡ, ᱤᱥᱚᱨ ᱥᱚᱸᱜᱮ ᱢᱚᱡᱽ ᱛᱮ ᱯᱨᱚᱵᱷᱩ ᱥᱚᱸᱜᱮ ᱵᱟᱭ ᱛᱟᱦᱮᱱ ᱠᱟᱱ ᱠᱷᱟᱱ, ᱛᱚ ᱢᱤᱫ ᱫᱤᱱ ᱦᱤᱞᱳᱜ ᱦᱚᱭᱛᱮ ᱱᱚᱣᱟ ᱫᱷᱟᱹᱨᱛᱤ ᱢᱩᱪᱟᱹᱫ, ᱢᱟᱱᱮ ᱵᱟᱹᱲᱤᱡ ᱫᱤᱱ ᱨᱮ ᱛᱤᱱᱨᱮ ᱦᱤᱡᱩᱜᱼᱟ, ᱩᱱᱨᱮ ᱦᱚᱭᱛᱮ ᱯᱨᱚᱵᱷᱩ ᱟᱫᱚᱜᱼᱟᱭ᱾ ᱟᱨ ᱡᱤᱥᱩ ᱢᱟᱹᱥᱤ ᱛᱤᱱᱨᱮ ᱦᱤᱡᱩᱜᱼᱟ, ᱦᱚᱭᱛᱮ ᱥᱮᱨᱢᱟ ᱵᱟᱭ ᱪᱟᱞᱟᱣ ᱫᱟᱲᱮᱭᱟᱜᱼᱟ᱾ ᱛᱚ ᱚᱱᱟ ᱠᱟᱨᱚᱱ ᱛᱮ ᱱᱚᱰᱮ ᱵᱟᱭᱵᱮᱞ ᱨᱮ ᱵᱷᱟᱨᱥ ᱵᱚᱱ ᱧᱮᱞ ᱫᱟᱲᱮᱭᱟᱜ ᱠᱟᱱᱟ ᱡᱮ ᱮᱵᱽᱨᱤ ᱠᱚ ᱨᱮᱵᱚᱱ ᱧᱮᱞ ᱫᱟᱲᱮᱭᱟᱜ ᱠᱟᱱᱟ 10 ᱨᱮᱭᱟᱜ 25 ᱨᱮ᱾ ᱟᱨ ᱱᱚᱰᱮᱧ ᱯᱟᱲᱦᱟᱣ ᱟᱸᱡᱚᱢᱟ, ᱱᱚᱣᱟ ᱫᱚ ᱱᱚᱝᱠᱟᱭ ᱢᱮᱱᱫᱟ, ᱡᱟᱨᱣᱟᱜ ᱫᱚ ᱟᱞᱚᱵᱚᱱ ᱵᱟᱹᱜᱤ ᱢᱟ, ᱟᱫᱚᱢ ᱟᱫᱚᱢ ᱦᱚᱲ ᱠᱚ ᱪᱟᱹᱞᱤᱭᱟᱠᱟᱫ ᱞᱮᱠᱟ, ᱢᱮᱱᱠᱷᱟᱱ ᱵᱚ ᱥᱤᱯᱤᱠᱟᱹᱣ ᱢᱟ, ᱟᱨ ᱚᱱᱟ ᱫᱚ ᱵᱟᱹᱲᱛᱤ ᱜᱮ ᱫᱤᱱ ᱛᱮᱫ ᱥᱩᱨ ᱤᱫᱤᱜ ᱠᱟᱱ ᱯᱮ ᱧᱮᱞᱮᱫ ᱛᱮ᱾ ᱛᱚ ᱱᱚᱰᱮ ᱪᱮᱫ ᱢᱮᱱᱫᱟ ᱡᱮ ᱵᱟᱭᱵᱮᱞ ᱵᱷᱟᱨᱥ ᱨᱮ, ᱡᱟᱨᱣᱟᱜ ᱫᱚ ᱟᱞᱚᱵᱚᱱ ᱵᱟᱹᱜᱤ ᱢᱟ᱾ ᱟᱭᱢᱟ ᱦᱚᱲ ᱫᱚ ᱚᱱᱠᱟ ᱢᱟᱹᱥᱤ ᱵᱤᱥᱣᱟᱹᱥ ᱱᱟᱭ ᱯᱨᱚᱵᱷᱩ ᱡᱤᱥᱩ ᱢᱟᱹᱥᱤ ᱨᱮ, ᱵᱟᱥ ᱵᱩᱫᱷᱤᱥ ᱠᱟᱱ ᱫᱚ ᱜᱤᱨᱡᱟᱹ ᱵᱟᱹᱧ ᱪᱟᱞᱟᱣ ᱞᱮᱠᱷᱟᱱ ᱦᱩᱭᱩᱜᱼᱟ, ᱥᱮ ᱟᱹᱭᱩᱵ ᱜᱤᱨᱡᱟᱹ ᱠᱚᱨᱮ ᱦᱚᱸ ᱵᱟᱹᱧ ᱪᱟᱞᱟᱣ, ᱵᱟᱹᱧ ᱥᱮᱞᱮᱫ ᱞᱮᱠᱷᱟᱱ ᱦᱩᱭᱩᱜᱼᱟ, ᱠᱟᱨᱚᱱ ᱤᱧᱟᱹᱜ ᱢᱚᱱ ᱛᱚ ᱨᱮ ᱯᱨᱚᱵᱷᱩᱧ ᱵᱤᱥᱣᱟᱹᱥ ᱠᱟᱱᱟ᱾ ᱛᱚ ᱟᱵᱚ ᱱᱤᱭᱟᱹ ᱢᱩᱪᱟᱹᱫ ᱫᱤᱱ ᱦᱤᱡᱩᱜ ᱠᱟᱱᱟ, ᱚᱱᱟ ᱠᱟᱨᱚᱱ ᱛᱮ ᱥᱩᱨ ᱟᱠᱟᱱᱟ ᱢᱩᱪᱟᱹᱫ ᱫᱤᱱ ᱫᱚ, ᱫᱤᱱ ᱫᱚ ᱯᱟᱨᱚᱢ ᱪᱟᱞᱟᱜ ᱠᱟᱱᱟ᱾ ᱛᱚ ᱚᱱᱟ ᱠᱟᱨᱚᱱ ᱛᱮ ᱟᱨᱦᱚᱸ ᱡᱟᱹᱥᱛᱤ, ᱟᱨᱦᱚᱸ ᱡᱟᱹᱥᱛᱤ ᱯᱨᱚᱵᱷᱩ ᱴᱷᱮᱱ ᱥᱩᱨᱩᱜ ᱦᱩᱭᱩᱜᱼᱟ᱾ ᱟᱨ ᱛᱤᱱᱟᱹᱜ ᱜᱮ ᱯᱨᱚᱵᱷᱩ ᱥᱚᱢᱚᱭ ᱮᱢᱟᱭ ᱦᱩᱭᱩᱜᱼᱟ᱾ ᱠᱟᱞᱤᱥᱤᱭᱟ ᱪᱟᱨᱪ ᱪᱟᱞᱟᱜ ᱟᱹᱰᱤ ᱫᱚᱨᱠᱟᱨᱟ᱾ ᱟᱭᱢᱟ ᱦᱚᱲ ᱢᱮᱱᱟᱜ ᱠᱚᱣᱟ ᱡᱮ ᱥᱟᱱᱰᱮ ᱪᱟᱨᱪ ᱵᱟᱠᱚ ᱪᱟᱞᱟᱜᱼᱟ, ᱢᱮᱱᱠᱷᱟᱱ ᱪᱟᱨᱪ ᱠᱷᱨᱤᱥᱢᱟᱥ ᱛᱤᱱᱨᱮ ᱦᱤᱡᱩᱜᱼᱟ, ᱢᱟᱨᱟᱝ ᱫᱤᱱ, ᱩᱱᱨᱮ ᱥᱟᱯᱲᱟᱣ ᱠᱟᱛᱮ ᱱᱟᱣᱟ ᱱᱟᱣᱟ ᱠᱤᱪᱨᱤᱡ ᱠᱚ ᱦᱚᱨᱚᱜ ᱠᱟᱛᱮ ᱜᱤᱨᱡᱟᱹ ᱠᱚ ᱪᱟᱞᱟᱜᱼᱟ, ᱯᱨᱚᱵᱷᱩ ᱥᱮᱵᱟ ᱠᱚ ᱪᱟᱞᱟᱜ ᱠᱟᱱᱟ᱾ ᱢᱮᱱᱠᱷᱟᱱ ᱪᱮᱫ ᱚᱱᱠᱟᱱ ᱵᱤᱥᱣᱟᱹᱥᱤ ᱡᱩᱫᱤ ᱡᱟᱦᱟᱸᱭ ᱢᱮᱱᱟᱭ ᱠᱷᱟᱡ, ᱛᱚ ᱩᱱᱤ ᱞᱟᱹᱜᱤᱫ ᱪᱮᱫ ᱞᱟᱵᱷ ᱵᱟᱹᱱᱩᱜᱼᱟ, ᱮᱢᱚᱱᱮ ᱪᱟᱞᱟᱜ ᱠᱟᱱᱟ, ᱴᱟᱭᱤᱢ ᱯᱟᱥ, ᱥᱚᱢᱚᱭ ᱱᱚᱥᱴᱚ᱾ ᱢᱮᱱᱠᱷᱟᱱ ᱢᱟᱹᱥᱤ ᱨᱮᱱ ᱠᱟᱱᱟ ᱵᱚᱱ ᱟᱵᱚ, ᱡᱤᱥᱩ ᱦᱚᱦᱚ ᱟᱠᱟᱫ ᱵᱚᱱᱟ, ᱟᱵᱚ ᱯᱷᱮᱞᱳᱥᱤᱯ ᱛᱟᱦᱮᱱ ᱡᱟᱹᱨᱩᱲᱟ, ᱪᱟᱨᱪ ᱪᱟᱞᱟᱜ ᱡᱟᱹᱨᱩᱲᱟ, ᱟᱨ ᱤᱥᱚᱨ ᱠᱟᱛᱷᱟ ᱟᱸᱡᱚᱢ ᱦᱩᱭᱩᱜᱼᱟ, ᱟᱨ ᱱᱤᱡᱮᱨ ᱦᱚᱸ ᱪᱮᱫ ᱦᱩᱭᱩᱜᱼᱟ, ᱟᱨ ᱦᱚᱲ ᱦᱚᱸ ᱪᱮᱫ ᱟᱠᱚ ᱦᱩᱭᱩᱜᱼᱟ᱾ ᱛᱚ ᱚᱱᱟᱛᱮ ᱠᱷᱟᱹᱞᱤ ᱟᱞᱚᱢ ᱢᱮᱱᱟ ᱡᱮ ᱤᱧ ᱡᱤᱥᱩᱧ ᱯᱟᱹᱛᱭᱟᱹᱣᱱᱟ, ᱵᱟᱯᱛᱤᱥᱢᱟᱧ ᱦᱟᱛᱟᱣ ᱠᱮᱫᱟ, ᱵᱟᱥ ᱥᱮᱨᱢᱟᱧ ᱪᱟᱞᱟᱜ ᱠᱟᱱᱟ᱾ ᱟᱹᱰᱤ ᱢᱚᱡᱽ ᱠᱟᱛᱷᱟ, ᱡᱤᱥᱩ ᱢᱟᱹᱥᱤ ᱨᱮ ᱵᱤᱥᱣᱟᱥ ᱛᱮᱜᱮ ᱟᱵᱚ ᱥᱮᱨᱢᱟ ᱵᱚᱱ ᱪᱟᱞᱟᱜᱼᱟ, ᱚᱱᱟ ᱟᱹᱰᱤ ᱤᱢᱯᱚᱨᱴᱮᱱᱴ᱾ ᱠᱤᱱᱛᱩ ᱵᱤᱥᱣᱟᱥ ᱠᱟᱛᱮᱫ ᱟᱨᱦᱚᱸ ᱠᱟᱹᱢᱤ ᱢᱮᱱᱟᱜ ᱛᱟᱵᱚᱱᱟ, ᱟᱨ ᱚᱱᱟ ᱫᱚ ᱠᱟᱱᱟ ᱪᱟᱨᱪ ᱪᱟᱞᱟᱜ ᱞᱟᱹᱜᱤᱫ ᱛᱮ, ᱢᱟᱱᱰᱮᱨ ᱪᱟᱞᱟᱜ ᱦᱩᱭᱩᱜ ᱛᱟᱵᱚᱱᱟ᱾ ᱯᱨᱚᱵᱷᱩ ᱡᱤᱨᱟᱹᱜ ᱢᱟᱦᱟᱭ ᱮᱢ ᱟᱠᱟᱫ ᱵᱚᱱᱟ, ᱟᱨ ᱡᱮᱢᱚᱱ ᱚᱱᱟ ᱡᱤᱨᱟᱹᱜ ᱢᱟᱦᱟ ᱫᱤᱱ ᱠᱟᱱᱟ, ᱯᱨᱚᱵᱷᱩ ᱥᱮᱣᱟᱭ ᱫᱤᱱ ᱠᱟᱱᱟ, ᱚᱱᱟ ᱯᱨᱚᱵᱷᱩ ᱥᱮᱣᱟ ᱫᱤᱱ ᱫᱚ ᱟᱞᱚᱯᱮ ᱦᱤᱲᱤᱧ ᱛᱟᱵᱚᱱᱟ᱾ ᱡᱚᱛᱚ ᱦᱚᱲ ᱪᱟᱨᱪ ᱪᱟᱞᱟᱜ ᱡᱟᱹᱨᱩᱲ ᱵᱚᱱᱟ, ᱡᱤᱥᱩ ᱢᱟᱹᱥᱤ ᱟᱹᱣᱨᱤ ᱦᱤᱡᱩᱜ ᱦᱟᱹᱵᱤᱡ᱾ ᱡᱤᱥᱩ ᱢᱟᱹᱥᱤ ᱟᱹᱣᱨᱤ ᱦᱤᱡᱩᱜ ᱦᱟᱹᱵᱤᱡ ᱟᱵᱚ ᱪᱟᱨᱪ ᱪᱟᱞᱟᱜ ᱦᱩᱭᱩᱜ ᱛᱟᱵᱚᱱᱟ᱾ ᱛᱚ ᱚᱱᱟ ᱠᱟᱨᱚᱱ ᱛᱮ ᱡᱟᱦᱟᱸ ᱦᱚᱭᱛᱮ ᱚᱠᱚᱭ ᱫᱩᱨᱵᱚᱞ ᱜᱮᱭᱟ, ᱚᱠᱚᱭ ᱡᱮ ᱞᱟᱸᱜᱟ ᱜᱮᱭᱟ, ᱵᱤᱥᱮᱥ ᱠᱚ ᱛᱟᱞᱟ ᱢᱮᱱᱟᱜ ᱵᱚᱱᱟ, ᱢᱮᱱᱠᱷᱟᱱ ᱟᱞᱚᱢ ᱦᱩᱫᱤᱥᱟ ᱤᱧ ᱞᱟᱸᱜᱟ ᱜᱮᱭᱟ᱾ ᱦᱮᱸ, ᱯᱨᱚᱵᱷᱩ ᱟᱢᱮ ᱜᱚᱲᱚ ᱢᱮᱭᱟ, ᱜᱚᱲᱚ ᱢᱟᱭ ᱡᱤᱥᱩ ᱢᱟᱹᱥᱤ ᱟᱢ ᱞᱟᱦᱟ ᱪᱟᱞᱟᱜ ᱞᱟᱹᱜᱤᱫ ᱛᱮ᱾ ᱟᱨ ᱚᱠᱚᱭ ᱪᱟᱨᱪ ᱮ ᱪᱟᱞᱟᱜ ᱠᱟᱱ, ᱢᱚᱡᱽ ᱛᱮᱯᱮ ᱪᱟᱞᱟᱜ ᱠᱟᱱ, ᱯᱨᱚᱵᱷᱩ ᱥᱚᱸᱜᱮ ᱢᱮᱱᱟᱜ ᱯᱮ, ᱟᱹᱰᱤ ᱢᱚᱡᱽ ᱠᱟᱛᱷᱟ᱾ ᱠᱤᱱᱛᱩ ᱚᱠᱚᱭ ᱵᱟᱭ ᱪᱟᱞᱟᱜ ᱠᱟᱱ, ᱢᱮᱱᱠᱷᱟᱱ ᱩᱱᱤ ᱦᱚᱸ ᱵᱟᱵᱚᱱ ᱱᱮᱜᱽᱞᱮᱠᱴ ᱫᱟᱲᱮᱭᱟᱜᱼᱟ ᱥᱮ ᱵᱟᱹᱲᱤᱡ ᱩᱱᱤ ᱥᱚᱸᱜᱮ ᱵᱟᱵᱚᱱ ᱵᱮᱵᱚᱦᱟᱨ ᱫᱟᱲᱮᱭᱟᱜᱼᱟ᱾ ᱠᱟᱨᱚᱱ ᱪᱮᱫᱟᱜ? ᱟᱵᱚ ᱯᱨᱟᱨᱛᱷᱱᱟᱭᱟᱵᱚᱱ ᱡᱮ ᱚᱠᱚᱭ ᱪᱟᱨᱪ ᱵᱟᱭ ᱪᱟᱞᱟᱜ ᱠᱟᱱ ᱥᱮ ᱯᱨᱚᱵᱷᱩ ᱥᱚᱸᱜᱮ ᱵᱟᱹᱱᱩᱭ, ᱵᱤᱥᱣᱟᱹᱥ ᱨᱮ ᱵᱟᱹᱱᱩᱭ ᱟᱨ ᱢᱟᱹᱥᱤ ᱠᱷᱚᱱ ᱯᱷᱟᱨᱟᱠ ᱠᱟᱱ, ᱚᱱᱠᱟᱱ ᱠᱚᱦᱚᱸ ᱟᱵᱚ ᱠᱚᱭ ᱡᱚᱝ ᱨᱮ ᱡᱟᱨ ᱵᱚᱱ ᱫᱤᱥᱟᱹ ᱠᱚᱣᱟ, ᱡᱮᱢᱚᱱ ᱢᱟᱹᱥᱤ ᱨᱮᱠᱚ ᱨᱩᱣᱟᱹᱲ ᱦᱤᱡᱩᱜ᱾ ᱠᱟᱨᱚᱱ ᱱᱤᱛᱚᱜ ᱯᱨᱚᱵᱷᱩ ᱜᱮ ᱩᱱᱠᱩ ᱫᱚᱭ ᱟᱹᱜᱩ ᱫᱟᱲᱮ ᱠᱚᱣᱟ, ᱚᱠᱚᱭ ᱯᱨᱚᱵᱷᱩ ᱠᱷᱚᱱ ᱠᱚ ᱯᱷᱟᱨᱟᱠ ᱨᱮ ᱢᱮᱱᱟᱜ ᱠᱚ᱾ ᱛᱚ ᱱᱚᱰᱮ ᱢᱮᱱᱫᱟ, ᱟᱨᱦᱚᱸ ᱛᱷᱮᱥᱟᱞᱳᱱᱤᱠᱚ ᱨᱮᱭᱟᱜ ᱵᱚᱱ ᱧᱮᱞ ᱫᱟᱲᱮᱭᱟᱜ ᱠᱟᱱᱟ, ᱫᱚᱥᱟᱨᱟᱜ ᱨᱮ 3 ᱨᱮᱭᱟᱜ 13 ᱨᱮ ᱢᱮᱱᱫᱟ, ᱢᱮᱱᱠᱷᱟᱱ ᱟᱯᱮ ᱫᱚ ᱮ ᱵᱚᱭᱦᱟ ᱠᱚ, ᱵᱷᱟᱜᱮᱭᱟᱜ ᱠᱟᱹᱢᱤ ᱛᱮ ᱟᱞᱚᱯᱮ ᱢᱚᱠᱚᱧᱚᱜᱼᱟ᱾ ᱟᱨᱦᱚᱸ ᱢᱮᱱᱫᱟ, ᱡᱩᱫᱤ ᱡᱟᱦᱟᱸᱭ ᱵᱤᱥᱣᱟᱹᱥᱤ ᱠᱚ ᱡᱚᱛᱚ ᱦᱚᱲ ᱟᱵᱚ ᱵᱚᱱ ᱠᱟᱹᱢᱤ ᱢᱟ ᱡᱟᱹᱨᱩᱲ ᱵᱚᱱᱟ᱾ ᱱᱚᱣᱟ ᱯᱟᱹᱣᱩᱞ ᱟᱯᱚᱥᱛᱚᱞ ᱱᱚᱣᱟ ᱠᱟᱛᱷᱟᱭ ᱨᱚᱲ ᱠᱟᱱᱟ, ᱱᱚᱣᱟ ᱪᱤᱴᱷᱤ ᱠᱚᱨᱤᱱᱛᱷᱤᱭᱟ ᱨᱮᱱ ᱠᱟᱞᱤᱥᱤᱭᱟ ᱠᱚ ᱮᱢᱟᱜ ᱠᱚ ᱛᱟᱦᱮᱸᱜᱼᱟ, ᱢᱮᱛᱟ ᱠᱚ ᱠᱟᱱᱟᱭ ᱡᱮ ᱢᱚᱡᱽ ᱠᱟᱹᱢᱤ ᱫᱚ, ᱵᱷᱟᱹᱜᱤ ᱠᱟᱹᱢᱤ ᱞᱟᱹᱜᱤᱫ ᱛᱮ ᱟᱨ ᱢᱚᱡᱽ ᱠᱟᱹᱢᱤ ᱤᱫᱤ ᱯᱮ, ᱢᱚᱡᱽ ᱛᱮ ᱟᱞᱚᱯᱮ ᱞᱟᱸᱜᱟᱜᱼᱟ, ᱵᱟᱝ ᱚᱱᱟ ᱠᱷᱚᱱ ᱵᱟᱝ ᱯᱷᱟᱨᱟᱠ ᱦᱩᱭᱩᱜ ᱛᱟᱵᱚᱱᱟ᱾ ᱠᱟᱹᱢᱤ ᱫᱚ ᱢᱚᱡᱽ ᱛᱮ ᱠᱟᱹᱢᱤ ᱦᱩᱭᱩᱜ ᱛᱟᱵᱚᱱᱟ, ᱢᱚᱡᱽ ᱞᱟᱜᱟᱣ ᱠᱟᱛᱮ᱾ ᱟᱨ ᱡᱟᱦᱟᱸ ᱢᱮᱱᱫᱟ, 14 ᱨᱮ ᱢᱮᱱᱫᱟ, ᱟᱨ ᱡᱟᱦᱟᱸᱭ ᱱᱚᱣᱟ ᱪᱤᱴᱷᱤ ᱛᱮ ᱟᱞᱮᱭᱟᱜ ᱠᱟᱛᱷᱟ ᱵᱟᱭ ᱵᱟᱛᱟᱣ ᱠᱷᱟᱱ, ᱩᱱᱤ ᱫᱚ ᱧᱮᱞ ᱴᱷᱤᱠ ᱠᱟᱭ ᱯᱮ, ᱩᱱᱤ ᱛᱩᱞᱩᱡ ᱫᱚ ᱟᱞᱚᱯᱮ ᱢᱮᱥᱟᱞᱚᱜᱼᱟ, ᱡᱮᱢᱚᱱᱮ ᱞᱟᱡᱟᱜ᱾ ᱟᱨ ᱪᱮᱫ ᱢᱮᱱᱫᱟ ᱡᱮ ᱚᱱᱠᱟᱱ ᱦᱚᱲ ᱢᱮᱱᱟᱜ ᱠᱚᱣᱟ ᱡᱮ ᱚᱠᱚᱭ ᱤᱥᱚᱨᱟᱜ ᱠᱟᱛᱷᱟ ᱞᱮᱠᱟ ᱵᱟᱭ ᱪᱟᱞᱟᱜ ᱠᱟᱱ ᱥᱮ ᱢᱚᱡᱽ, ᱯᱨᱚᱵᱷᱩ ᱢᱟᱹᱥᱤ ᱠᱟᱛᱷᱟ ᱞᱮᱠᱟ ᱵᱟᱭ ᱪᱟᱞᱟᱜ ᱠᱟᱱ, ᱵᱟᱭᱵᱮᱞ ᱞᱮᱠᱟ ᱵᱟᱭ ᱪᱟᱞᱟᱜ ᱠᱟᱱ, ᱚᱱᱠᱟᱱ ᱠᱚᱫᱚ ᱟᱯᱮ ᱧᱮᱞ ᱩᱨᱩᱢ ᱠᱟᱠᱚ ᱯᱮ, ᱠᱤᱱᱛᱩ ᱩᱱᱟᱹᱜ ᱥᱚᱸᱜᱮ ᱟᱞᱚᱯᱮ ᱢᱮᱥᱟᱞᱚᱜᱼᱟ, ᱡᱮᱢᱚᱱᱮ ᱵᱩᱡᱷᱟᱹᱣ ᱡᱮ ᱟᱭᱟᱜ ᱜᱟᱹᱞᱛᱤ ᱪᱮᱫ ᱠᱟᱱᱟ, ᱟᱭᱟᱜ ᱵᱷᱩᱞ ᱟᱠᱟᱫ ᱪᱮᱫ, ᱥᱮ ᱪᱮᱫ ᱜᱟᱹᱞᱛᱤᱭᱮᱫᱟᱭ, ᱥᱮ ᱚᱠᱟ ᱥᱮᱫ ᱪᱮᱫ ᱮ ᱪᱮᱠᱟ ᱠᱟᱱᱟ, ᱚᱱᱟ ᱡᱮᱢᱚᱱ ᱩᱨᱩᱢᱮ, ᱵᱩᱡᱷᱟᱹᱣᱮ᱾ ᱟᱨ ᱟᱡ ᱛᱤᱨᱮ ᱟᱭ ᱢᱚᱛᱚᱪᱚᱜᱼᱟ, ᱛᱚ ᱩᱱ ᱨᱮ ᱫᱤᱥᱟᱹ ᱵᱟᱝ, ᱯᱟᱥᱮᱡ ᱤᱧᱟᱹᱜ ᱵᱷᱩᱞ ᱦᱩᱭᱩᱜ ᱠᱟᱱᱟ, ᱚᱱᱟ ᱠᱟᱱ ᱦᱚᱲ ᱠᱚ ᱟᱹᱲᱤᱥᱤᱧ ᱠᱟᱱᱟ, ᱥᱮ ᱱᱩᱭ ᱵᱚᱭᱦᱟ ᱤᱧ ᱥᱚᱸᱜᱮ ᱵᱟᱭ ᱥᱩᱨᱩᱜ ᱠᱟᱱᱟ, ᱥᱮ ᱢᱚᱡᱽ ᱛᱮ ᱞᱟᱦᱟ ᱞᱮᱠᱟ ᱚᱱᱠᱟ ᱵᱟᱹᱱᱩᱭᱟ, ᱡᱮ ᱚᱱᱟ ᱵᱩᱡᱷᱟᱹᱣ, ᱚᱱᱟ ᱞᱟᱡᱟᱣ᱾ ᱠᱤᱱᱛᱩ ᱟᱨᱦᱚᱸ ᱢᱮᱱ ᱠᱟᱜ, ᱠᱤᱱᱛᱩ ᱱᱚᱣᱟ ᱠᱟᱛᱷᱟ ᱦᱚᱸ ᱵᱟᱝ ᱠᱟᱱᱟ ᱡᱮ ᱩᱱᱤ ᱵᱚᱱ ᱟᱹᱲᱤᱥᱟᱭ ᱥᱮ ᱩᱱᱤ ᱵᱚᱱ ᱫᱩᱥᱢᱟᱱ ᱞᱮᱠᱟᱱ ᱵᱮᱵᱚᱦᱟᱨᱮ ᱥᱮ ᱵᱟᱹᱲᱤᱡ ᱵᱚᱱ ᱵᱮᱵᱚᱦᱟᱨ ᱩᱱᱤ ᱥᱚᱸᱜᱮ, ᱚᱱᱟ ᱠᱟᱛᱷᱟ ᱵᱟᱝ ᱠᱟᱱᱟ᱾ ᱟᱵᱚ ᱫᱩᱞᱟᱹᱲ ᱦᱩᱭᱩᱜ ᱛᱟᱵᱚᱱᱟ ᱩᱱᱤ ᱵᱚᱭᱦᱟ, ᱟᱵᱚ ᱫᱩᱞᱟᱹᱲ ᱦᱩᱭᱩᱜ ᱛᱟᱵᱚᱱᱟ᱾ ᱟᱨ ᱪᱮᱫᱟᱜ 15 ᱨᱮ ᱢᱮᱱᱫᱟ, ᱵᱟᱹᱭᱨᱤ ᱞᱮᱠᱟ ᱫᱚ ᱟᱞᱚᱯᱮ ᱵᱩᱡᱷᱟᱹᱣᱮᱭᱟ, ᱢᱮᱱᱠᱷᱟᱱ ᱵᱚᱭᱦᱟ ᱞᱮᱠᱟ ᱥᱟᱢᱡᱷᱟᱣᱮ ᱯᱮ᱾ ᱛᱚ ᱩᱱᱤ ᱫᱚ ᱢᱤᱫᱴᱮᱡ ᱵᱚᱭᱦᱟ ᱞᱮᱠᱟ, ᱩᱱᱤ ᱫᱚ ᱫᱩᱞᱟᱹᱲ ᱯᱮ ᱟᱨ ᱩᱱᱤ ᱥᱚᱸᱜᱮ ᱢᱚᱡᱽ ᱛᱮ ᱟᱞᱳᱪᱚᱱᱟ ᱵᱤᱞᱳᱪᱚᱱᱟ ᱦᱩᱭ ᱡᱟᱹᱨᱩᱲᱟ᱾ ᱩᱱᱤ ᱢᱚᱡᱽ ᱟᱵᱚ ᱪᱮᱫ ᱟᱭ ᱦᱩᱭᱩᱜᱼᱟ, ᱡᱮ ᱩᱱᱤ ᱵᱩᱡᱷᱟᱹᱣᱟᱭ ᱦᱩᱭᱩᱜᱼᱟ᱾ ᱟᱨ ᱛᱤᱨᱮ ᱫᱩᱞᱟᱹᱲᱮ ᱟᱵᱚ ᱥᱚᱸᱜᱮ ᱟᱵᱚ ᱴᱷᱮᱡ ᱠᱷᱚᱱ ᱚᱱᱟ ᱫᱩᱞᱟᱹᱲᱮ ᱧᱟᱢᱟ, ᱛᱚ ᱩᱱᱨᱮ ᱩᱱᱤ ᱯᱨᱚᱵᱷᱩ ᱴᱷᱮᱡ ᱦᱤᱡᱩᱜ ᱞᱟᱹᱜᱤᱫ ᱟᱨᱦᱚᱸ ᱜᱚᱲᱚ ᱦᱩᱭᱩᱜ ᱛᱟᱭᱟ᱾ ᱛᱚ ᱚᱱᱟ ᱠᱟᱨᱚᱱ ᱛᱮ ᱟᱫᱚᱢ ᱦᱚᱲ ᱢᱮᱱᱟᱜ ᱠᱚᱣᱟ, ᱦᱟᱹᱱᱤ ᱠᱟᱹᱭ ᱠᱮᱫᱟᱭ, ᱵᱟᱹᱲᱤᱡ ᱠᱮᱫᱟᱭ, ᱩᱱᱤ ᱫᱚ ᱢᱟᱱᱰᱮᱨ ᱠᱷᱚᱱ ᱠᱚ ᱩᱰᱩᱠ ᱜᱤᱰᱤ ᱠᱟᱫᱮᱭᱟ᱾ ᱛᱚ ᱟᱵᱚ ᱚᱠᱚᱭ ᱦᱚᱸ ᱢᱟᱱᱰᱮᱨ ᱠᱷᱚᱱ ᱩᱰᱩᱠ ᱜᱤᱰᱤ ᱨᱮᱭᱟᱜ ᱚᱫᱷᱤᱠᱟᱨ ᱵᱟᱹᱱᱩᱜ ᱛᱟᱵᱚᱱᱟ᱾ ᱠᱟᱨᱚᱱ ᱵᱟᱭᱵᱮᱞ ᱚᱠᱟ ᱨᱮᱦᱚᱸ ᱵᱟᱹᱱᱩᱜ ᱠᱚᱣᱟ ᱡᱮ ᱟᱵᱚ ᱱᱚᱝᱠᱟ ᱩᱰᱩᱠ ᱜᱤᱰᱤ ᱠᱟᱠᱚ ᱨᱮᱭᱟᱜ ᱫᱚ ᱚᱫᱷᱤᱠᱟᱨ ᱵᱟᱹᱱᱩᱜᱼᱟ᱾ ᱠᱟᱨᱚᱱ ᱵᱟᱭᱵᱮᱞ ᱪᱟᱨᱪ ᱡᱚᱛᱚ ᱦᱚᱲ ᱞᱟᱹᱜᱤᱫ ᱠᱟᱱᱟ, ᱠᱟᱹᱭ ᱦᱚᱲ ᱞᱟᱹᱜᱤᱫ ᱠᱟᱱᱟ, ᱮᱠᱮᱱ ᱫᱷᱟᱨᱢᱤᱠ ᱦᱚᱲ ᱞᱟᱹᱜᱤᱫ ᱵᱟᱝ ᱠᱟᱱᱟ᱾ ᱚᱠᱚᱭ ᱠᱟᱹᱭ ᱟᱠᱟᱫ ᱩᱱᱤ ᱦᱚᱲ ᱞᱟᱹᱜᱤᱫ ᱠᱟᱱᱟ, ᱡᱮ ᱢᱟᱱᱮ ᱢᱟᱹᱥᱤ ᱨᱮ ᱦᱤᱡᱩᱜ ᱟᱨ ᱩᱱᱤ ᱦᱚᱸ ᱠᱟᱹᱭ ᱨᱮᱭᱟᱜ ᱪᱷᱟᱢᱟᱭ ᱧᱟᱢ ᱟᱨ ᱡᱟᱭᱡᱩᱜᱽ ᱡᱤᱭᱚᱱᱮ ᱧᱟᱢ᱾ ᱟᱨ ᱚᱠᱚᱭ ᱟᱨ ᱡᱩᱫᱤ ᱵᱷᱩᱞ ᱟᱠᱟᱫ ᱠᱷᱟᱱ ᱚᱱᱠᱟᱱ ᱵᱚᱭᱦᱟ ᱠᱚ ᱟᱵᱚ ᱧᱮᱞ ᱩᱨᱩᱢ ᱠᱟᱠᱚᱣᱟ, ᱱᱩᱭ ᱪᱮᱫ ᱞᱮᱠᱟᱱᱟ, ᱩᱱᱤ ᱵᱤᱥᱣᱟᱥ ᱪᱮᱫ ᱞᱮᱠᱟᱱ ᱛᱟᱭᱟ, ᱥᱮ ᱚᱱᱟ ᱩᱨᱩᱢ ᱦᱩᱭᱩᱜᱼᱟ ᱩᱱᱤ ᱪᱮᱫ ᱞᱮᱠᱟᱭ ᱪᱟᱞᱟᱜ ᱠᱟᱱᱟ᱾ ᱢᱮᱱᱠᱷᱟᱱ ᱟᱵᱚ ᱩᱱᱤ ᱥᱚᱸᱜᱮ ᱵᱟᱹᱲᱤᱡ ᱵᱟᱵᱚᱱ ᱵᱮᱵᱚᱦᱟᱨ ᱫᱟᱲᱮᱭᱟᱜᱼᱟ, ᱠᱟᱨᱚᱱ ᱩᱱᱤ ᱦᱚᱸ ᱢᱟᱹᱥᱤ ᱨᱮᱱ ᱜᱤᱫᱽᱨᱟᱹ ᱠᱟᱱ ᱜᱮᱭᱟᱭ᱾ ᱦᱮᱸ, ᱪᱟᱦᱮ ᱫᱩᱨᱵᱚᱞᱚᱛᱟ ᱢᱮᱱᱟᱜᱼᱟ, ᱵᱷᱩᱞ ᱢᱮᱱᱟᱜᱼᱟ, ᱦᱚᱭᱛᱮ ᱠᱚᱢᱡᱩᱨᱤ ᱜᱮᱭᱟᱭ, ᱢᱮᱱᱠᱷᱟᱱ ᱟᱵᱚ ᱜᱚᱲᱚᱣᱟᱭ ᱦᱩᱭᱩᱜᱼᱟ᱾ ᱚᱱᱠᱟᱱ ᱵᱚᱭᱦᱟ ᱠᱚ ᱜᱚᱲᱚ ᱠᱚᱣᱟ ᱵᱚᱱ, ᱡᱮᱢᱚᱱ ᱟᱨ ᱠᱚ ᱨᱩᱣᱟᱹᱲ ᱦᱤᱡᱩᱜ ᱢᱟᱹᱥᱤ ᱴᱷᱮᱱ, ᱟᱨᱦᱚᱸ ᱢᱚᱡᱽ ᱡᱤᱭᱚᱱ ᱠᱚ ᱧᱟᱢ ᱟᱨ ᱢᱟᱹᱥᱤ ᱞᱮᱠᱟ ᱠᱚ ᱪᱟᱞᱟᱜ᱾ ᱚᱱᱟᱛᱮ ᱟᱵᱚ ᱜᱚᱲᱚ ᱠᱚ ᱦᱩᱭᱩᱜ ᱛᱟᱵᱚᱱᱟ᱾ ᱟᱨ ᱡᱚᱛᱚ ᱵᱚᱭᱦᱟ ᱢᱤᱥᱨᱟ ᱠᱚ ᱪᱟᱨᱪ ᱪᱟᱞᱟᱜ, ᱡᱟᱨᱣᱟᱜ ᱫᱚ, ᱯᱷᱮᱞᱳᱥᱤᱯ ᱠᱚ, ᱟᱹᱭᱩᱵ ᱜᱤᱨᱡᱟᱹ ᱠᱚ ᱮᱦᱚᱵ ᱠᱟᱛᱮ ᱡᱟᱦᱟᱱᱟᱜ ᱯᱨᱳᱜᱨᱟᱢ ᱠᱚ ᱦᱩᱭᱩᱜ ᱠᱟᱱᱟ, ᱥᱮᱞᱮᱫᱚᱜ ᱯᱮ᱾ ᱠᱟᱨᱚᱱ ᱛᱤᱱᱟᱹᱜ ᱵᱚᱱ ᱥᱮᱞᱮᱫᱚᱜᱼᱟ, ᱛᱤᱱᱟᱹᱜ ᱚᱱᱠᱟ ᱨᱮᱵᱚᱱ ᱛᱟᱦᱮᱱᱟ, ᱢᱤᱫ ᱢᱚᱱ ᱛᱮᱵᱚᱱ ᱱᱚᱣᱟ ᱛᱮ ᱟᱵᱚ ᱢᱤᱫ ᱢᱚᱱ ᱛᱮ ᱤᱥᱚᱨ ᱥᱮᱨᱟᱣᱟᱭ ᱦᱩᱭᱩᱜᱼᱟ᱾ ᱟᱵᱚ ᱢᱤᱫ ᱦᱚᱲ, ᱟᱵᱚ ᱢᱚᱛᱚᱡ ᱯᱟᱨᱥᱚᱱᱟᱞ ᱵᱚᱱ ᱥᱮᱣᱟᱭᱟ ᱯᱨᱚᱵᱷᱩ, ᱯᱟᱨᱥᱚᱱᱟᱞ ᱯᱷᱮᱞᱳᱥᱤᱯ ᱛᱟᱦᱮᱱᱟ, ᱢᱮᱱᱠᱷᱟᱱ ᱛᱤᱱᱨᱮ ᱟᱵᱚ ᱦᱚᱸ ᱦᱚᱲ ᱠᱚ ᱛᱟᱞᱟᱨᱮ ᱡᱚᱛᱚ ᱠᱚ ᱢᱤᱞᱟᱹᱣ ᱠᱟᱛᱮ ᱯᱨᱚᱵᱷᱩ ᱥᱮᱣᱟᱭ ᱦᱩᱭᱩᱜ ᱛᱟᱵᱚᱱᱟ᱾ ᱠᱟᱨᱚᱱ ᱟᱵᱚ ᱤᱥᱚᱨ ᱚᱱᱟ ᱞᱟᱹᱜᱤᱫ ᱦᱚᱦᱚ ᱟᱠᱟᱫ ᱵᱚᱱᱟ, ᱡᱚᱛᱚ ᱦᱚᱲ ᱟᱵᱚ ᱢᱤᱞᱟᱹᱣ ᱛᱟᱦᱮᱸ ᱦᱩᱭᱩᱜ ᱛᱟᱵᱚᱱᱟ, ᱡᱚᱛᱚ ᱦᱚᱲ ᱥᱮ ᱚᱠᱚᱭ ᱯᱨᱚᱵᱷᱩ ᱨᱟᱡᱽ ᱨᱮ ᱠᱟᱹᱴᱤᱡ ᱞᱟᱹᱴᱩ ᱵᱟᱹᱱᱩᱜᱼᱟ, ᱠᱟᱨᱚᱱ ᱤᱥᱚᱨ ᱡᱚᱛᱚ ᱢᱤᱫ ᱥᱚᱢᱟᱱ ᱜᱮ ᱧᱮᱞᱮᱫ ᱠᱚᱣᱟ᱾ ᱦᱚᱭᱛᱳ ᱦᱚᱲ ᱠᱚ ᱢᱮᱱᱟ, "ᱦᱮᱸ, ᱤᱧ ᱟᱢ ᱠᱷᱚᱱ ᱤᱧ ᱫᱷᱟᱨᱢᱤᱠ ᱜᱮᱭᱟ, ᱟᱢ ᱫᱚ ᱤᱧ ᱠᱷᱚᱱ ᱩᱱᱟᱹᱜ ᱵᱟᱢ ᱥᱯᱤᱨᱤᱪᱩᱣᱟᱞ ᱜᱮᱭᱟ, ᱤᱧ ᱟᱛᱢᱤᱠ ᱧᱚᱜ ᱜᱮᱭᱟ", ᱢᱮᱱᱠᱷᱟᱱ ᱦᱚᱲ ᱫᱚ ᱦᱚᱲ ᱠᱚ ᱢᱮᱱᱟ, ᱢᱮᱱᱠᱷᱟᱱ ᱟᱵᱚ ᱚᱱᱠᱟ ᱵᱟᱵᱚᱱ ᱨᱚᱲ ᱫᱟᱲᱮᱭᱟᱜᱼᱟ, ᱠᱟᱨᱚᱱ ᱤᱥᱚᱨ ᱜᱮ ᱵᱟᱲᱟᱭᱟ ᱚᱠᱚᱭ ᱟᱛᱢᱤᱠᱟ, ᱚᱠᱚᱭ ᱵᱟᱭ ᱟᱛᱢᱤᱠᱟ᱾ ᱚᱱᱟ ᱠᱟᱨᱚᱱ ᱛᱮ ᱟᱵᱚ ᱢᱟᱛᱨᱚ ᱯᱨᱚᱵᱷᱩ ᱵᱷᱚᱨᱥᱟ ᱵᱚᱱ ᱫᱚᱦᱚᱭᱟ ᱟᱨ ᱡᱤᱥᱩ ᱢᱟᱹᱥᱤ ᱵᱚᱱ ᱠᱚᱭᱚᱜ ᱮᱭᱟ ᱟᱨ ᱩᱱᱤ ᱜᱮᱵᱚᱱ ᱥᱟᱨᱦᱟᱣᱮᱭᱟ, ᱩᱱᱤ ᱧᱩᱛᱩᱢ ᱵᱚᱱ ᱢᱟᱨᱟᱝ ᱛᱟᱭᱟ, ᱠᱟᱨᱚᱱ ᱩᱱᱤ ᱫᱚ ᱡᱚᱛᱚ ᱠᱷᱚᱱᱮ ᱢᱟᱨᱟᱝ ᱜᱮᱭᱟᱭ, ᱩᱱᱤ ᱡᱚᱛᱚ ᱠᱷᱚᱱ ᱜᱮ ᱢᱟᱨᱟᱝ ᱜᱮᱭᱟᱭ᱾ ᱟᱨ ᱩᱱᱤ ᱢᱟᱨᱟᱝ ᱧᱩᱛᱩᱢ ᱟᱨ ᱡᱚᱛᱚ ᱫᱟᱲᱮᱭᱟᱱ ᱧᱩᱛᱩᱢ ᱚᱱᱟ ᱮᱢᱟᱣᱟᱫᱮᱭᱟ, ᱟᱨ ᱩᱱᱤᱭᱟᱜ ᱧᱩᱛᱩᱢ ᱫᱚ ᱡᱤᱥᱩ ᱢᱟᱹᱥᱤ ᱠᱟᱱᱟ᱾ ᱛᱚ ᱚᱱᱟ ᱩᱱᱤᱭᱟᱜ ᱧᱩᱛᱩᱢ ᱟᱵᱚᱨᱮ ᱢᱮᱱᱟᱜᱼᱟ, ᱟᱵᱚ ᱵᱚᱱ ᱧᱟᱢ ᱟᱠᱟᱫᱮᱭᱟ, ᱛᱚ ᱩᱱᱤᱭᱟᱜ ᱧᱩᱛᱩᱢ ᱵᱚᱱ ᱧᱩᱢ ᱠᱟᱛᱮ ᱵᱚᱱ ᱯᱨᱟᱨᱛᱷᱱᱟ ᱫᱟᱲᱮᱭᱟᱜᱼᱟ ᱟᱨ ᱯᱨᱚᱵᱷᱩ ᱨᱮᱵᱚᱱ ᱞᱟᱦᱟᱜ ᱢᱟ᱾ ᱟᱹᱰᱤ ᱥᱟᱨᱦᱟᱣ ᱱᱤᱭᱟᱹ ᱥᱚᱢᱚᱭ ᱟᱯᱮ ᱱᱤᱭᱟᱹ ᱵᱷᱤᱰᱤᱭᱳ ᱯᱮ ᱧᱮᱞ ᱠᱮᱫ ᱠᱟᱨᱚᱱ ᱛᱮ, ᱤᱥᱚᱨ ᱠᱟᱛᱷᱟ ᱟᱸᱡᱚᱢ ᱠᱟᱨᱚᱱ ᱛᱮ ᱯᱨᱚᱵᱷᱩ ᱟᱯᱮ ᱵᱚᱦᱚᱨ ᱟᱯᱮ ᱢᱟ᱾ ᱛᱚ ᱟᱥᱚᱜ ᱠᱟᱹᱱᱟᱹᱧ ᱟᱯᱮ ᱵᱩᱡᱷᱟᱹᱣ ᱠᱮᱫᱟ ᱯᱮ, ᱟᱨ ᱡᱩᱫᱤ ᱡᱟᱦᱟᱱᱟᱜ ᱵᱟᱯᱮ ᱵᱩᱡᱷᱟᱹᱣᱮᱫ ᱠᱟᱱ ᱠᱷᱟᱡ ᱠᱚᱢᱮᱱᱴᱥ ᱟᱨ ᱯᱮ ᱞᱟᱹᱭ ᱫᱟᱲᱮᱭᱟᱹᱧᱟᱹ ᱠᱚᱢᱮᱱᱴᱥ ᱠᱟᱛᱮ᱾ ᱟᱨ ᱡᱟᱦᱟᱱᱟᱜ ᱡᱩᱫᱤ ᱵᱟᱯᱮ ᱵᱩᱡᱷᱟᱹᱣᱮᱫ ᱠᱟᱱ ᱠᱷᱟᱡ ᱠᱩᱞᱤᱭᱟ, ᱡᱟᱦᱟᱱᱟᱜ ᱢᱮᱱᱟᱜ ᱠᱚ ᱠᱩᱞᱤ ᱨᱮᱭᱟᱜ, ᱯᱮ ᱠᱩᱞᱤ ᱫᱟᱲᱮᱭᱟᱹᱧᱟ ᱟᱨ ᱤᱧᱦᱚᱸ ᱞᱟᱹᱭ ᱞᱟᱹᱜᱤᱫ ᱤᱧ ᱠᱩᱨᱩᱢᱩᱴᱩᱭᱟ᱾ ᱟᱨ ᱱᱤᱭᱟᱹ ᱪᱮᱱᱮᱞ ᱨᱮ ᱚᱠᱚᱭ ᱠᱚ ᱯᱷᱚᱞᱳᱭᱮᱫ ᱠᱟᱱ, ᱟᱹᱰᱤ ᱥᱟᱨᱦᱟᱣ, ᱟᱨ ᱚᱠᱚᱭ ᱱᱟᱣᱟ ᱜᱮ ᱯᱨᱚᱛᱷᱚᱢ ᱵᱟᱨ ᱯᱮ ᱧᱮᱞᱮᱫ ᱠᱟᱱ ᱠᱷᱟᱱ, ᱟᱯᱮ ᱦᱚᱸ ᱟᱹᱰᱤ ᱥᱟᱨᱦᱟᱣ, ᱟᱨ ᱱᱚᱣᱟ ᱪᱮᱱᱮᱞ ᱨᱮ welcome. ᱟᱨ ᱥᱚᱸᱜᱮ ᱛᱮ ᱟᱯᱮ ᱥᱟᱵᱥᱠᱨᱟᱭᱤᱵ ᱛᱚᱨᱟᱭ ᱛᱟᱵᱚᱱ ᱯᱮ, ᱡᱮᱢᱚᱱ ᱟᱯᱮ ᱛᱤᱱᱨᱮ ᱱᱟᱣᱟ ᱵᱷᱤᱰᱤᱭᱳᱧ ᱟᱹᱜᱩᱭ, ᱩᱱ ᱨᱮᱯᱮ ᱯᱨᱚᱛᱷᱚᱢ ᱨᱮ ᱟᱯᱮ ᱯᱮ ᱧᱮᱞ ᱫᱟᱲᱮᱭᱟᱜᱼᱟ᱾ ᱟᱹᱰᱤ ᱥᱟᱨᱦᱟᱣ᱾ ᱯᱨᱚᱵᱷᱩ ᱟᱯᱮ ᱵᱷᱚᱨ ᱟᱯᱮ ᱢᱟ᱾ ᱟᱢᱮᱱ᱾